ᱛᱮᱦᱮᱧ ᱫᱚ ᱟᱞᱮᱭᱟᱜ ᱢᱚᱞ ᱨᱮ ᱥᱠᱨᱤᱱᱤᱝ ᱦᱩᱭᱩᱜᱼᱟ ᱦᱤᱴ ᱥᱟᱱᱛᱟᱞᱤ ᱯᱷᱤᱞᱢ ᱵᱩᱨᱩ ᱠᱚᱪᱟ ᱠᱩᱲᱤ᱾ ᱚᱱᱟ ᱨᱮᱭᱟᱜ ᱜᱮ ᱥᱟᱹᱛ ᱥᱟᱯᱲᱟᱣ ᱪᱟᱞᱟᱜ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱠᱮᱢᱯᱮᱱᱤᱝ ᱜᱟᱹᱰᱤ ᱧᱮᱞᱚᱜ ᱠᱟᱱᱟ, ᱯᱳᱥᱴᱟᱨ, ᱵᱩᱨᱩ ᱠᱚᱪᱟ ᱠᱩᱲᱤ ᱯᱷᱤᱞᱢ ᱨᱮᱭᱟᱜ ᱵᱮᱱᱟᱨ ᱯᱷᱞᱮᱠᱥ, ᱟᱨ ᱥᱟᱶ ᱥᱟᱶᱛᱮ ᱱᱚᱰᱮ ᱛᱨᱤᱯᱚᱞ ᱠᱚ ᱴᱟᱸᱜᱟᱣ ᱮᱫᱟ, ᱯᱚᱨᱫᱟ ᱠᱚ ᱴᱟᱸᱜᱟᱣᱮᱫ ᱛᱟᱵᱚᱱᱟ᱾ ᱟᱨ ᱱᱚᱰᱮ ᱡᱟᱦᱟᱸ ᱠᱮᱢᱯᱟᱥ, ᱚᱱᱟ ᱠᱮᱢᱯᱟᱥ ᱨᱮ ᱠᱷᱩᱱᱴᱤ ᱠᱚ ᱞᱟᱜᱟᱣᱮᱫ ᱛᱟᱵᱚᱱᱟ᱾ ᱠᱟᱛᱮ ᱵᱷᱤᱛᱤᱨ ᱥᱮᱫ ᱜᱮᱵᱚᱱ ᱵᱚᱞᱚ ᱦᱤᱡᱩᱜ ᱢᱟ᱾ ᱚᱸᱰᱮ ᱫᱚ ᱯᱳᱥᱴᱟᱨ ᱮᱢ ᱫᱚᱦᱚ ᱠᱮᱭᱟ ᱥᱮ? ᱦᱮᱸ᱾ ᱧᱟᱢ ᱠᱟᱫᱮᱭᱟ ᱱᱚᱣᱟ ᱟᱵᱚᱣᱟᱜ ᱡᱟ ᱵᱩᱨᱩ ᱠᱚᱪᱟ ᱠᱩᱲᱤ ᱯᱷᱤᱞᱢ ᱚᱨᱜᱟᱱᱟᱭᱡᱤᱝ ᱠᱚᱢᱤᱴᱤ ᱨᱮᱱ ᱥᱚᱦᱮᱫ, ᱢᱟᱱᱚᱛᱟᱱ ᱥᱳᱱᱟᱨᱟᱢ ᱢᱩᱨᱢᱩ᱾ ᱠᱟᱹᱴᱤᱡ ᱞᱟᱹᱭ ᱛᱟᱵᱚᱱ ᱢᱮ ᱱᱚᱰᱮ ᱚᱠᱟ ᱞᱮᱠᱟ ᱠᱟᱛᱮ ᱥᱳ ᱦᱩᱭᱩᱜ ᱠᱟᱱᱟ? ᱡᱟᱭᱜᱟ? ᱱᱚᱣᱟ ᱡᱟᱭᱜᱟ ᱫᱚ ᱦᱩᱭᱩᱜ ᱠᱟᱱᱟ ᱢᱚᱦᱮᱥ ᱱᱚᱫᱤ ᱪᱮᱠ ᱯᱳᱥᱴ᱾ ᱱᱚᱰᱮ ᱵᱩᱨᱩ ᱠᱚᱪᱟ ᱠᱩᱲᱤ ᱯᱷᱤᱞᱢ ᱚᱱᱟ ᱥᱳ ᱦᱩᱭᱩᱜ ᱠᱟᱱᱟ, ᱴᱤᱠᱤᱴ ᱫᱤᱭᱮ ᱵᱚᱞᱮ᱾ ᱟᱪᱪᱷᱟ, ᱱᱚᱰᱮ ᱫᱚ ᱡᱟᱦᱟᱸ ᱧᱮᱞ ᱦᱩᱭᱩᱜ ᱠᱟᱱᱟ ᱯᱚᱨᱫᱟ ᱨᱮ ᱥᱳ ᱦᱩᱭᱩᱜᱼᱟ᱾ ᱦᱮᱸ᱾ ᱟᱫᱚ ᱪᱮᱫᱟᱜ ᱱᱚᱝᱠᱟ ᱵᱮᱵᱚᱥᱛᱷᱟ ᱫᱚ ᱪᱮᱫᱟᱜ ᱵᱚᱱ ᱤᱭᱟᱹᱭᱮᱫᱟ? ᱦᱚᱞ ᱠᱤ ᱵᱟᱝ ᱧᱟᱢᱚᱜ ᱠᱟᱱ ᱛᱟᱵᱚᱱᱟ? ᱵᱟᱝ, ᱠᱟᱹᱴᱤᱡ ᱦᱚᱞ ᱠᱚ ᱵᱟᱝ ᱧᱟᱢᱚᱜ ᱠᱟᱱ ᱛᱮᱜᱮ ᱠᱟᱹᱴᱤᱡ ᱱᱚᱣᱟ ᱟᱹᱛᱩ ᱟᱹᱛᱩ ᱢᱤᱫᱴᱟᱝ ᱥᱴᱮᱯ ᱦᱟᱛᱟᱣ ᱦᱩᱭ ᱠᱟᱱᱟ᱾ ᱟᱪᱪᱷᱟ, ᱟᱵᱚ ᱟᱹᱛᱩ ᱫᱤᱥᱚᱢ ᱨᱮ ᱦᱚᱲᱟᱜ ᱨᱮᱥᱯᱚᱱᱥ ᱚᱠᱟ ᱞᱮᱠᱟ? ᱚᱠᱟ ᱠᱚ ᱧᱮᱞ ᱠᱚ ᱦᱤᱡᱩᱜ ᱠᱟᱱᱟ? ᱵᱟᱝ, ᱢᱚᱴᱟᱢᱩᱴᱤ ᱧᱮᱞᱮᱫ ᱜᱮᱭᱟ ᱠᱚ᱾ ᱧᱮᱧᱮᱞ ᱯᱮᱲᱟ ᱦᱚᱲ ᱠᱚ, ᱢᱮᱱ ᱫᱚ ᱱᱤᱛᱚᱜ ᱫᱚ ᱡᱟᱦᱟᱸᱭ ᱠᱚ ᱟᱹᱣᱨᱤ ᱠᱚ ᱰᱟᱦᱟᱨ ᱥᱮᱴᱮᱨᱚᱜᱼᱟ, ᱩᱱᱠᱩ ᱠᱚ ᱟᱹᱰᱤ ᱥᱟᱨᱦᱟᱣ᱾ ᱟᱨ ᱮᱠᱟᱞ ᱟᱞᱚᱵᱚᱱ ᱵᱤᱞᱚᱢᱟ᱾ ᱱᱤᱛ ᱫᱚ ᱵᱚᱞᱚ ᱦᱩᱭᱩᱜ ᱠᱟᱱᱟ ᱥᱳᱨᱩᱢ ᱥᱮᱫ ᱜᱮ᱾ ᱪᱚᱞᱚ ᱞᱮᱠᱟ ᱵᱚᱱ ᱪᱟᱞᱟᱣ ᱞᱮᱱ ᱜᱮ᱾ ᱧᱮᱧᱮᱞ ᱯᱮ ᱵᱩᱨᱩ ᱠᱚᱪᱟ ᱠᱩᱲᱤ ᱦᱟᱛᱟᱣ᱾